ᱥᱟᱱᱟᱢ ᱠᱚ ᱡᱚᱦᱟᱨ, ᱥᱟᱹᱜᱩᱱ ᱫᱟᱨᱟᱢ ᱢᱮᱱᱟᱜᱼᱟ ᱟᱨ ᱢᱤᱫᱴᱟᱝ ᱵᱷᱤᱰᱤᱭᱳ ᱨᱮ᱾ ᱤᱧ ᱜᱮ ᱴᱷᱟᱹᱠᱨᱟᱹ ᱥᱚᱨᱮᱱ ᱟᱨ ᱟᱯᱮ ᱯᱮ ᱧᱮᱞᱮᱫᱼᱟ ᱟᱵᱚᱣᱟᱜ ᱪᱮᱱᱮᱞ ᱥᱟᱱᱛᱷᱟᱞᱤ ᱢᱤᱰᱤᱭᱟ ᱚᱯᱷᱤᱥᱤᱭᱟᱞ ᱨᱮ᱾ ᱛᱚ ᱛᱮᱦᱮᱧ ᱟᱞᱮ ᱥᱟᱱᱛᱟᱲ ᱜᱟᱶᱛᱟ ᱥᱤᱛᱜᱚᱲᱟ ᱯᱟᱦᱴᱟ ᱥᱮᱫ ᱠᱷᱚᱱᱟᱜ ᱟᱞᱮᱭᱟᱜ ᱡᱟᱦᱮᱨ ᱥᱤᱛᱜᱚᱲᱟ ᱡᱟᱦᱮᱨ ᱨᱮ ᱟᱞᱮ ᱛᱮᱦᱮᱧ ᱥᱟᱨᱡᱚᱢ ᱫᱟᱨᱮ ᱥᱟᱶᱛᱮ ᱟᱭᱢᱟ ᱱᱟᱯᱟᱭ ᱱᱟᱯᱟᱭ ᱫᱟᱨᱮ ᱞᱮ ᱨᱚᱦᱚᱭ ᱠᱮᱜᱼᱟ᱾ ᱟᱞᱮ ᱡᱟᱦᱟᱸ ᱛᱤᱱᱟᱹᱜ ᱜᱮ ᱱᱚᱣᱟ ᱥᱟᱱᱛᱟᱲ ᱜᱟᱶᱛᱟ ᱥᱤᱛᱜᱚᱲᱟ ᱨᱮ ᱢᱮᱱᱟᱜ ᱞᱮᱭᱟ, ᱛᱚ ᱚᱸᱰᱮ ᱠᱷᱚᱱᱟᱜ ᱢᱤᱢᱤᱫ ᱦᱚᱲ ᱟᱞᱮ ᱚᱲᱟᱜ ᱚᱲᱟᱜ ᱢᱤᱢᱤᱫ ᱦᱚᱲ ᱞᱮ ᱥᱮᱱ ᱮᱱᱟ ᱟᱨ ᱚᱸᱰᱮ ᱟᱹᱰᱤ ᱱᱟᱯᱟᱭ ᱛᱮ ᱠᱟᱹᱢᱤ ᱦᱚᱨᱟ ᱞᱮ ᱠᱚᱨᱟᱣ ᱠᱮᱜᱼᱟ᱾ ᱢᱟᱱᱮ ᱫᱚ ᱛᱮᱦᱮᱧ ᱫᱟᱨᱮ ᱞᱮ ᱨᱚᱦᱚᱭ ᱠᱮᱜᱼᱟ᱾ ᱛᱮᱦᱮᱧ ᱫᱚ ᱨᱚᱵᱤᱵᱟᱨ ᱠᱟᱱᱟ, ᱥᱟᱱᱰᱮ, ᱢᱟᱱᱮ ᱨᱚᱵᱤᱵᱟᱨ ᱦᱤᱞᱳᱜ ᱛᱮᱦᱮᱧ ᱟᱞᱮ ᱞᱮ ᱜᱚᱴᱟ ᱠᱮᱜᱼᱟ ᱛᱟᱦᱮᱱ ᱡᱮ ᱢᱮᱱᱛᱮ ᱛᱮᱦᱮᱧ ᱵᱚ ᱨᱚᱦᱚᱭᱟ ᱟᱨ ᱫᱟᱨᱮ ᱵᱚ ᱤᱭᱟᱹᱭᱟ᱾ ᱪᱤᱠᱟᱹᱛᱮ ᱱᱟᱣᱟ ᱜᱮᱭᱟ ᱡᱟᱦᱮᱨ, ᱮᱱᱠᱷᱟᱱ ᱫᱚ ᱚᱸᱰᱮ ᱫᱟᱨᱮ ᱠᱚ ᱩᱱᱟᱹᱜ ᱱᱟᱯᱟᱭ ᱛᱮ ᱵᱟᱹᱱᱩᱜᱼᱟ᱾ ᱛᱚ ᱚᱱᱟ ᱠᱷᱟᱹᱛᱤᱨ ᱛᱮᱜᱮ ᱛᱮᱦᱮᱧ ᱟᱞᱮ ᱫᱟᱨᱮ ᱞᱮ ᱨᱚᱦᱚᱭ ᱠᱮᱜᱼᱟ ᱟᱨ ᱦᱤᱡᱩᱜ ᱠᱟᱱ ᱫᱤᱱ ᱨᱮ ᱚᱱᱟ ᱥᱟᱨᱡᱚᱢ ᱫᱟᱨᱮ ᱥᱟᱶᱛᱮ ᱱᱟᱯᱟᱭ ᱱᱟᱯᱟᱭ ᱟᱭᱢᱟ ᱫᱟᱨᱮ ᱞᱮ ᱨᱚᱦᱚᱭ ᱟᱠᱟᱫᱼᱟ, ᱛᱚ ᱚᱱᱟ ᱠᱚ ᱢᱟᱨᱟᱝᱚᱜᱼᱟ᱾ ᱛᱚ ᱚᱱᱟ ᱚᱠᱛᱚ ᱨᱮ ᱥᱟᱱᱛᱟᱲ ᱜᱟᱶᱛᱟ ᱥᱤᱛᱜᱚᱲᱟ ᱨᱤᱱᱤᱡ ᱢᱟᱹᱡᱷᱤ ᱵᱟᱵᱟ ᱢᱟᱹᱱ ᱠᱩᱥᱟᱹᱞ ᱦᱟᱸᱥᱫᱟᱜ ᱛᱤᱠᱤᱱ ᱪᱮᱫ ᱠᱟᱛᱷᱟ ᱠᱚᱠᱤᱱ ᱞᱟᱹᱭ ᱟᱠᱟᱫᱼᱟ, ᱚᱱᱟ ᱵᱚᱱ ᱟᱸᱡᱚᱢ ᱥᱟᱰᱮ ᱞᱮᱜᱮ᱾ ᱦᱳᱭ, ᱟᱫᱚ ᱛᱮᱦᱮᱧ ᱟᱞᱮ ᱱᱚᱰᱮ ᱱᱟᱦᱟᱜ ᱱᱚᱜᱼᱚᱭ ᱡᱟᱦᱟᱸ ᱡᱟᱦᱮᱨ ᱢᱮᱱᱟᱜᱼᱟ, ᱡᱟᱦᱮᱨ ᱵᱟᱨᱭᱟ, ᱵᱟᱨ ᱵᱷᱟᱜᱽ ᱛᱮᱞᱮ ᱤᱭᱟᱹ ᱟᱠᱟᱫ ᱞᱮ᱾ ᱢᱤᱫ ᱯᱟᱥᱴᱟ ᱦᱟᱱᱛᱮ ᱵᱚᱸᱜᱟ ᱵᱩᱨᱩ ᱤᱭᱟᱹᱭᱟᱞᱮ ᱟᱨ ᱱᱚᱛᱮ ᱫᱚ ᱱᱚᱝᱠᱟᱱ ᱥᱳᱥᱟᱞ ᱮᱠᱴᱤᱵᱷᱤᱴᱤᱡᱽ ᱠᱚ, ᱥᱳᱥᱟᱞ ᱥᱟᱢᱟᱡᱤᱠ ᱠᱟᱹᱢᱤ ᱠᱚ ᱦᱩᱭᱩᱜᱼᱟ᱾ ᱚᱱᱟ ᱞᱮᱠᱟᱛᱮ ᱛᱮᱦᱮᱧ ᱱᱚᱰᱮ ᱟᱞᱮ ᱫᱟᱨᱮ ᱞᱮ ᱨᱚᱦᱚᱭᱟ᱾ ᱱᱚᱜᱼᱚᱭ ᱟᱹᱰᱤᱜᱟᱱ ᱤᱭᱟᱹ ᱠᱚ ᱤᱭᱟᱹ ᱠᱟᱱᱟ ᱠᱚ, ᱦᱮᱡ ᱟᱠᱟᱱᱟ ᱠᱚ, ᱠᱚᱲᱟ ᱠᱩᱲᱤ᱾ ᱟᱨ ᱱᱚᱣᱟ ᱫᱟᱨᱮ ᱤᱭᱟᱹ ᱫᱚ ᱥᱟᱨᱡᱚᱢ ᱫᱟᱨᱮ ᱟᱨ ᱢᱟᱛᱠᱚᱢ ᱫᱟᱨᱮ, ᱟᱵᱚ ᱥᱟᱱᱟᱢ ᱠᱚᱵᱚᱱ ᱵᱟᱰᱟᱭ ᱜᱮᱭᱟ ᱡᱮ ᱡᱟᱦᱮᱨ ᱨᱮᱫᱚ ᱥᱟᱨᱡᱚᱢ, ᱢᱟᱛᱠᱚᱢ, ᱛᱤᱨᱤᱞ, ᱱᱚᱝᱠᱟᱱ ᱫᱟᱨᱮ ᱠᱚ ᱛᱟᱦᱮᱱᱟ᱾ ᱟᱫᱚ ᱱᱚᱝᱠᱟᱱ ᱫᱟᱨᱮ ᱠᱚ ᱟᱞᱮ ᱛᱮᱦᱮᱧ ᱱᱚᱰᱮ ᱨᱚᱦᱚᱭᱮᱜᱼᱟ ᱞᱮ᱾ ᱟᱨ ᱱᱚᱣᱟ ᱫᱚ ᱥᱚᱨᱠᱟᱨ ᱦᱚᱸ ᱚᱱᱠᱟᱭ ᱤᱭᱟᱹ ᱟᱠᱟᱫ ᱜᱮᱭᱟ ᱡᱮ ᱫᱟᱨᱮ ᱨᱚᱦᱚᱭ ᱤᱭᱟᱹ ᱞᱟᱹᱜᱤᱫ ᱫᱚ ᱡᱟᱦᱟᱸ ᱯᱚᱣᱫᱷᱟᱨᱳᱯᱚᱬ, ᱥᱚᱨᱠᱟᱨ ᱱᱚᱣᱟ ᱤᱫᱤ ᱠᱟᱛᱮ ᱟᱹᱰᱤ ᱥᱚᱠᱛᱚ ᱴᱟᱠᱟ ᱯᱩᱭᱥᱟᱹ ᱤᱭᱟᱹ ᱠᱚᱦᱚᱸᱭ ᱤᱭᱟᱹᱭᱮᱜᱼᱟ, ᱠᱷᱚᱨᱪᱟᱭᱮᱜᱼᱟᱭ᱾ ᱟᱫᱚ ᱚᱱᱟ ᱤᱭᱟᱹ ᱞᱮᱠᱟᱨᱮ ᱟᱞᱮ ᱞᱮ ᱡᱷᱩᱸᱠᱤ ᱟᱠᱟᱱᱟᱞᱮ, ᱟᱞᱮ ᱞᱮ ᱫᱨᱤᱲᱦᱚ ᱟᱠᱟᱱᱟᱞᱮ᱾ ᱛᱮᱦᱮᱧ ᱱᱚᱰᱮ ᱵᱟᱝ ᱨᱮᱦᱚᱸ 100 ᱠᱷᱚᱱ ᱰᱷᱮᱨ ᱫᱟᱨᱮ ᱟᱞᱮ ᱱᱚᱰᱮ ᱥᱟᱨᱡᱚᱢ ᱫᱟᱨᱮ ᱟᱨ ᱤᱭᱟᱹ ᱠᱚᱞᱮ ᱨᱚᱦᱚᱭᱮᱜᱼᱟ ᱞᱮ᱾ ᱟᱨ ᱱᱚᱣᱟ ᱤᱭᱟᱹ ᱫᱚ ᱱᱚᱰᱮ ᱢᱤᱫᱴᱟᱝ ᱩᱢᱩᱞ ᱞᱟᱹᱜᱤᱫ ᱦᱚᱸ ᱟᱨ ᱡᱟᱦᱮᱨ ᱨᱮ ᱱᱚᱝᱠᱟ ᱵᱚᱸᱜᱟ ᱵᱩᱨᱩ ᱠᱚᱦᱚᱸ ᱟᱵᱚ ᱵᱟᱲᱟᱭᱟᱵᱚᱱ ᱪᱮ ᱥᱟᱱᱛᱟᱲᱟᱜ ᱤᱭᱟᱹ ᱨᱮᱫᱚ ᱡᱟᱦᱮᱨ ᱫᱟᱨᱮ ᱨᱮᱜᱮ ᱵᱚᱸᱜᱟᱭᱟᱵᱚᱱ᱾ ᱟᱫᱚ ᱰᱷᱮᱨ ᱵᱟᱝ ᱤᱭᱟᱹ ᱧᱚᱜ ᱠᱟᱛᱮ ᱱᱤᱛᱚᱜ ᱱᱟᱦᱟᱜ ᱡᱷᱟᱞ ᱡᱷᱩᱞ ᱪᱟᱵᱟ ᱤᱭᱟᱹ ᱠᱟᱱᱟᱞᱮ᱾ ᱱᱤᱛᱚᱜ ᱥᱮᱠᱨᱮᱴᱟᱨᱤ ᱡᱟᱦᱟᱸᱭ ᱱᱚᱣᱟ ᱡᱟᱦᱮᱨ ᱨᱤᱱᱤᱡ ᱤᱭᱟᱹ ᱠᱟᱱᱟᱭ, ᱱᱚᱣᱟ ᱟᱞᱮᱭᱟᱜ ᱡᱟᱦᱟᱸ ᱥᱟᱱᱛᱟᱲ ᱜᱟᱶᱛᱟ ᱥᱤᱫᱽᱜᱚᱲᱟ ᱡᱟᱦᱮᱨ ᱨᱤᱱᱤᱡ, ᱡᱟᱦᱮᱨ ᱫᱚ ᱵᱟᱝ, ᱜᱟᱶᱛᱟ ᱨᱤᱱᱤᱡ ᱥᱮᱠᱨᱮᱴᱟᱨᱤ ᱵᱤᱨᱥᱤᱝ ᱦᱮᱢᱵᱨᱚᱢ, ᱱᱩᱭ ᱢᱤᱫ ᱵᱟᱨ ᱠᱟᱛᱷᱟᱭ ᱞᱟᱹᱭ ᱧᱚᱜᱟ᱾ ᱦᱚᱸ᱾ ᱟᱫᱚ ᱛᱮᱦᱮᱧ ᱱᱚᱰᱮ ᱫᱟᱨᱮ ᱨᱚᱦᱚᱭ ᱚᱠᱛᱚ ᱨᱮ ᱜᱟᱶᱛᱟ ᱨᱤᱱ ᱛᱤᱨᱞᱟᱹ ᱦᱚᱯᱚᱱ ᱠᱚ, ᱵᱟᱵᱟ ᱦᱚᱲ ᱠᱚ ᱥᱮᱴᱮᱨ ᱠᱟᱛᱮᱫ ᱛᱮᱦᱮᱧ ᱫᱟᱨᱮ ᱨᱚᱦᱚᱭᱚᱜ ᱠᱟᱱᱟ᱾ ᱟᱨ ᱡᱟᱦᱟᱸ ᱞᱮᱠᱟ ᱢᱟᱹᱡᱷᱤ ᱵᱟᱵᱟᱭ ᱢᱮᱱ ᱠᱮᱜᱼᱟᱭ, ᱟᱵᱚᱣᱟᱜ ᱡᱟᱦᱮᱨ ᱜᱟᱲ ᱥᱩᱨ ᱠᱚᱨᱮ ᱟᱵᱚᱣᱟᱜ ᱫᱟᱨᱮ ᱠᱚ ᱛᱟᱦᱮᱱ ᱠᱷᱟᱱ ᱥᱚᱵᱷᱟᱜᱼᱟ᱾ ᱟᱨ ᱱᱤᱛᱚᱜ ᱡᱟᱦᱟᱸ ᱞᱮᱠᱟ ᱯᱚᱨᱭᱟᱵᱚᱨᱚᱱ ᱨᱮᱱᱟᱜ ᱩᱭᱦᱟᱹᱨ ᱠᱟᱛᱮᱫ ᱦᱚᱸ ᱥᱚᱨᱠᱟᱨ ᱜᱟᱭᱤᱰᱞᱟᱭᱤᱱ ᱡᱟᱦᱟᱸ ᱞᱮᱠᱟᱭ ᱮᱢᱮᱜᱼᱟᱭ, ᱚᱱᱟ ᱠᱚ ᱩᱭᱦᱟᱹᱨ ᱠᱟᱛᱮᱫ ᱱᱚᱣᱟ ᱫᱟᱨᱮ ᱠᱚ ᱨᱚᱦᱚᱭᱚᱜ ᱠᱟᱱᱟ᱾ ᱟᱨ ᱱᱤᱭᱟᱹ ᱠᱚ ᱢᱮᱱ ᱵᱟᱲᱟ ᱠᱟᱛᱮᱫ ᱜᱮ ᱟᱹᱞᱤᱧ ᱫᱚ ᱟᱹᱞᱤᱧ ᱥᱮᱫᱟᱜ ᱠᱟᱛᱷᱟ ᱞᱤᱧ ᱢᱩᱪᱟᱹᱫᱮᱜᱼᱟ᱾ ᱛᱚ ᱱᱚᱜᱼᱚᱭ ᱯᱮ ᱟᱸᱡᱚᱢ ᱠᱮᱫ ᱢᱟᱹᱱ ᱠᱩᱥᱟᱹᱞ ᱦᱟᱸᱥᱫᱟ, ᱥᱤᱫᱽᱜᱚᱲᱟ ᱜᱟᱶᱛᱟ ᱨᱤᱱᱤᱡ ᱢᱟᱹᱡᱷᱤ ᱵᱟᱵᱟ ᱪᱮᱫ ᱠᱟᱛᱷᱟ ᱠᱚᱭ ᱞᱟᱹᱭ ᱠᱮᱜᱼᱟ᱾ ᱛᱮᱦᱮᱧ ᱡᱟᱦᱟᱸᱭ ᱠᱚ ᱵᱟᱯᱮ ᱵᱟᱰᱟᱭᱟ ᱱᱟᱦᱟᱜ ᱥᱟᱱᱛᱟᱲ ᱜᱟᱶᱛᱟ ᱥᱤᱫᱽᱜᱚᱲᱟ ᱚᱠᱟᱨᱮ ᱢᱮᱱᱟᱜᱼᱟ, ᱛᱚ ᱱᱚᱣᱟ ᱫᱚ ᱱᱟᱦᱟᱜ ᱡᱟᱢᱥᱮᱫᱽᱯᱩᱨ, ᱡᱷᱟᱲᱠᱷᱚᱸᱰ ᱨᱮ ᱢᱮᱱᱟᱜᱼᱟ, ᱡᱷᱟᱲᱠᱷᱚᱸᱰ, ᱤᱱᱰᱤᱭᱟ᱾ ᱛᱚ ᱱᱚᱰᱮ ᱱᱟᱦᱟᱜ ᱥᱟᱱᱛᱟᱲ ᱜᱟᱶᱛᱟ ᱥᱤᱫᱽᱜᱚᱲᱟ ᱟᱞᱮ ᱱᱚᱰᱮ ᱡᱟᱦᱮᱨ ᱢᱮᱱᱟᱜᱼᱟ᱾ ᱛᱚ ᱚᱸᱰᱮ ᱟᱞᱮ ᱚᱱᱟ ᱠᱷᱟᱹᱛᱤᱨ ᱛᱮ ᱱᱚᱰᱮ ᱟᱞᱮ ᱫᱟᱨᱮ ᱠᱚᱨᱮ ᱨᱚᱦᱚᱭ ᱠᱮᱜᱼᱟ, ᱥᱟᱨᱡᱚᱢ ᱫᱟᱨᱮ ᱥᱟᱶᱛᱮ ᱟᱭᱢᱟ ᱟᱭᱢᱟ ᱱᱟᱯᱟᱭ ᱱᱟᱯᱟᱭ ᱫᱟᱨᱮ ᱞᱮ ᱨᱚᱦᱚᱭ ᱠᱮᱜᱼᱟ, ᱡᱟᱦᱟᱸ ᱫᱚ ᱢᱟᱱᱮ ᱟᱵᱚ ᱡᱟᱦᱮᱨ ᱨᱮ ᱨᱚᱦᱚᱭ ᱫᱚᱨᱠᱟᱨᱚᱜ ᱠᱟᱱᱟ, ᱛᱚ ᱚᱱᱠᱟᱱᱟᱜ ᱫᱟᱨᱮ ᱞᱮ ᱨᱚᱦᱚᱭ ᱠᱮᱜᱼᱟ᱾ ᱛᱚ ᱛᱮᱦᱮᱧᱟᱜ ᱵᱷᱤᱰᱤᱭᱳ ᱨᱮᱫᱚ ᱱᱤᱭᱟᱹ ᱤᱱᱯᱷᱚᱨᱢᱮᱥᱚᱱ ᱜᱮ ᱛᱟᱦᱮᱸᱭᱟ᱾ ᱛᱚ ᱡᱩᱫᱤ ᱱᱚᱣᱟ ᱵᱷᱤᱰᱤᱭᱳ ᱯᱮ ᱠᱩᱥᱤᱭᱟᱫᱟ ᱛᱚ ᱥᱮᱭᱟᱨ ᱯᱮ, ᱟᱨ ᱪᱮᱱᱮᱞ ᱨᱮᱯᱮ ᱱᱟᱣᱟ ᱠᱷᱟᱱ ᱥᱟᱵᱥᱠᱨᱟᱭᱤᱵ ᱫᱚᱦᱚ ᱠᱟᱜ ᱯᱮ᱾ ᱢᱟ ᱮᱱᱠᱷᱟᱱ ᱥᱟᱱᱟᱢ ᱠᱚ ᱢᱩᱪᱟᱹᱫ ᱨᱮ ᱡᱚᱦᱟᱨ᱾